ᱵᱟᱹᱨᱤᱯᱟᱫᱟ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱛᱤᱱᱟᱹᱜ ᱠᱟᱹᱢᱤ ᱦᱚᱨᱟ ᱠᱚ ᱥᱟᱨ ᱠᱚ ᱥᱟᱹᱜᱩᱱ ᱠᱚ᱾ ᱛᱤᱱᱟᱹᱜ ᱠᱟᱹᱢᱤ ᱦᱚᱨᱟ ᱥᱟᱨ ᱥᱟᱹᱜᱩᱱ ᱨᱮᱱ, ᱥᱟᱨ ᱥᱟᱹᱜᱩᱱ ᱨᱮᱱ᱾ ᱵᱟᱹᱨᱤᱯᱟᱫᱟ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱟᱵᱟ ᱛᱤᱞᱠᱟᱹ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱨᱟᱝ ᱵᱩᱨᱩ ᱦᱤᱛᱞᱟᱹᱭ᱾ ᱦᱤᱛᱞᱟᱹᱭ, ᱦᱤᱛᱞᱟᱹᱭ᱾ ᱵᱟᱵᱟ ᱛᱤᱞᱠᱟᱹ ᱡᱤᱛᱠᱟᱹᱨ᱾ ᱡᱤᱛᱠᱟᱹᱨ, ᱡᱤᱛᱠᱟᱹᱨ᱾ ᱜᱩᱨᱩ ᱜᱚᱢᱠᱮ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱟᱹᱨᱤᱯᱟᱫᱟ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱱᱚᱰᱮ ᱡᱟᱦᱟᱸ ᱞᱮᱠᱟ ᱢᱮᱫᱽᱱᱤᱯᱩᱨ ᱥᱚᱫᱚᱨ ᱛᱚᱞᱞᱟᱴ ᱯᱟᱨᱜᱟᱱᱟ ᱵᱟᱵᱟ ᱫᱳ ᱫᱮᱞᱟᱛᱮ ᱡᱟᱦᱟᱸ ᱞᱮᱠᱟ ᱯᱚᱥᱪᱤᱢ ᱢᱮᱫᱽᱱᱤᱯᱩᱨ ᱨᱮᱱᱟᱜ ᱥᱟᱞᱵᱚᱱᱤ ᱨᱮ ᱛᱮᱦᱮᱧ ᱰᱟᱦᱟᱨ ᱡᱟᱸᱜᱮ ᱪᱟᱞᱟᱜ ᱠᱟᱱ ᱛᱟᱦᱮᱸᱫ, ᱱᱚᱣᱟ ᱰᱟᱦᱟᱨ ᱡᱟᱸᱜᱮ ᱫᱚ ᱱᱚᱜᱼᱚᱭ ᱢᱤᱫ ᱜᱷᱟᱹᱲᱤ ᱞᱟᱦᱟ ᱜᱮ ᱱᱚᱰᱮ ᱠᱷᱚᱱᱟᱜ ᱨᱟᱠᱟᱵ ᱟᱠᱟᱱᱟ᱾ ᱟᱨ ᱛᱮᱦᱮᱧ ᱱᱚᱰᱮ ᱛᱚᱞᱞᱟᱴ ᱯᱟᱨᱜᱟᱱᱟ ᱵᱟᱵᱟ ᱵᱚᱱ ᱧᱟᱢ ᱠᱟᱫᱟ, ᱚᱱᱟ ᱥᱟᱶᱛᱮ ᱟᱨᱚ ᱠᱟᱹᱢᱤᱭᱟᱹ ᱠᱚᱵᱚᱱ ᱧᱟᱢ ᱠᱟᱫ ᱠᱚᱣᱟ, ᱱᱩᱠᱩ ᱵᱚᱱ ᱠᱩᱞᱤ ᱠᱚᱣᱟ᱾ ᱟᱫᱚ ᱯᱟᱨᱜᱟᱱᱟ ᱵᱟᱵᱟ, ᱱᱚᱜᱼᱚᱭ ᱡᱮ ᱛᱮᱦᱮᱧ ᱡᱟᱦᱟᱸ ᱫᱟᱹᱵᱤ ᱠᱚ ᱛᱟᱦᱮᱸ ᱠᱟᱱᱟ, ᱱᱚᱣᱟ ᱫᱟᱹᱵᱤ ᱠᱚ ᱤᱫᱤ ᱠᱟᱛᱮ ᱛᱤᱱᱟᱹᱜ ᱴᱟ ᱪᱮᱫ ᱪᱤᱠᱟᱹᱭᱮᱱᱟ ᱟᱨ ᱛᱮᱦᱮᱧᱟᱜ ᱫᱟᱹᱵᱤ ᱱᱚᱣᱟ ᱚᱵᱚᱨᱳᱫᱷ ᱯᱮ ᱨᱟᱠᱟᱵ ᱠᱮᱫᱟ? ᱱᱚᱣᱟ ᱫᱟᱹᱵᱤ ᱫᱚ ᱦᱳᱥᱴᱮᱞ ᱜᱨᱮᱱᱴ ᱠᱚ ᱤᱫᱤ ᱠᱟᱛᱮ ᱛᱟᱦᱮᱸ ᱠᱟᱱᱟ᱾ ᱟᱨ ᱮᱱᱟᱝ ᱞᱟᱦᱟ ᱨᱮᱜᱮ ᱞᱮ ᱞᱟᱹᱭ ᱠᱟᱫᱟ, ᱫᱟᱹᱵᱤ ᱫᱚ ᱱᱤᱭᱟᱹ 15 ᱫᱚᱯᱷᱟ ᱛᱟᱦᱮᱸ ᱠᱟᱱᱟ᱾ ᱛᱟᱨ ᱢᱚᱫᱽᱫᱷᱮ ᱫᱤᱭᱮ ᱢᱮᱱ ᱫᱚ ᱛᱟᱦᱮᱸ ᱠᱟᱱᱟ ᱦᱳᱥᱴᱮᱞ ᱜᱨᱮᱱᱴ, ᱠᱟᱨᱚᱱ ᱜᱤᱫᱽᱨᱟᱹ ᱢᱟᱱᱮ ᱦᱳᱥᱴᱮᱞ ᱵᱚᱱᱫᱚᱜᱼᱟ ᱱᱤᱝᱠᱟᱹᱱᱟᱜ ᱯᱚᱨᱤᱥᱛᱷᱤᱛᱤ᱾ ᱚᱱᱟ ᱪᱮᱛᱟᱱ ᱨᱮᱫᱚ ᱩᱱᱠᱩ ᱫᱚ ᱢᱤᱫᱴᱟᱝ ᱜᱮᱠᱚ ᱞᱟᱹᱭ ᱠᱟᱫᱟ ᱡᱮ ᱜᱟᱯᱟ ᱢᱚᱫᱽᱫᱷᱮ ᱨᱮ ᱮᱠᱟᱣᱩᱱᱴ ᱨᱮ ᱵᱚᱞᱚᱱᱟ ᱡᱷᱚᱛᱚ ᱴᱟᱠᱟ᱾ ᱡᱩᱫᱤ ᱩᱱᱠᱩ ᱵᱟᱠᱚ ᱤᱭᱟᱹᱭ ᱠᱷᱟᱱ, ᱟᱹᱠᱤᱱ DM ᱟᱨ SP ᱟᱹᱠᱤᱱ ᱱᱤᱡᱮ ᱛᱮ ᱚᱱᱟ ᱮᱢ ᱛᱮᱠᱤᱱ ᱵᱟᱫᱽᱫᱷᱚᱜᱼᱟ᱾ ᱦᱮᱸ᱾ ᱟᱪᱪᱷᱟ, ᱦᱚᱸᱜᱼᱚᱭ ᱡᱮ ᱚᱱᱟ ᱥᱟᱶᱛᱮ ᱟᱨᱦᱚᱸ ᱡᱟᱦᱟᱸ ᱱᱚᱰᱮ ᱨᱮᱞ ᱰᱤᱯᱟᱨᱴᱢᱮᱱᱴ ᱨᱮᱱᱟᱜ ᱡᱟᱦᱟᱸ ᱫᱟᱹᱵᱤ ᱛᱟᱦᱮᱸ ᱠᱟᱱᱟ ᱡᱮ ᱥᱟᱱᱛᱟᱞᱤ ᱛᱮ ᱡᱟᱦᱟᱸ ᱞᱮᱠᱟ ᱟᱵᱚ ᱥᱟᱱᱛᱟᱞᱤ ᱵᱷᱟᱥᱟ ᱛᱮ ᱱᱚᱣᱟ ᱮᱱᱟᱣᱩᱱᱥᱚᱜ ᱢᱟ, ᱱᱚᱣᱟ ᱤᱫᱤ ᱠᱟᱛᱮ ᱪᱮᱫ ᱠᱚ ᱞᱟᱹᱭ ᱠᱮᱫᱟ? ᱱᱚᱣᱟ ᱤᱫᱤ ᱠᱟᱛᱮ ᱫᱚ ᱢᱤᱫᱴᱟᱝ ᱞᱤᱠᱷᱤᱛᱚ ᱠᱚ ᱮᱢ ᱟᱠᱟᱫᱟ ᱡᱮ ᱠᱷᱩᱵ ᱛᱟᱲᱟᱛᱟᱲᱤ, ᱢᱟᱱᱮ ᱟᱹᱰᱤ ᱩᱥᱟᱹᱨᱟ ᱜᱮ ᱟᱞᱮ ᱞᱮ ᱪᱮᱥᱴᱟᱭᱮᱫᱟ, ᱡᱮᱦᱮᱛᱩ ᱟᱠᱚᱣᱟᱜ ᱵᱳᱨᱰ ᱢᱮᱱᱟᱜ ᱛᱟᱠᱚᱣᱟ, ᱢᱤᱫᱴᱟᱝ ᱰᱤᱯᱟᱨᱴᱢᱮᱱᱴ ᱢᱮᱱᱟᱜ ᱛᱟᱠᱚᱣᱟ, ᱩᱱᱠᱩ ᱚᱸᱰᱮ ᱰᱮᱠᱳᱨᱟᱢ ᱢᱟᱱᱮ ᱤᱭᱟᱹᱛᱮ ᱯᱟᱥ ᱦᱩᱭᱩᱜ ᱛᱟᱠᱚᱣᱟ, ᱢᱟᱱᱮ ᱵᱮᱥᱤᱨ ᱵᱷᱟᱜᱽ ᱥᱚᱫᱚᱥᱥᱚ ᱟᱛᱮ ᱯᱟᱥ ᱠᱟᱛᱮ ᱢᱤᱫᱴᱟᱝ ᱚᱱᱟ ᱠᱚ ᱥᱤᱥᱴᱮᱢ ᱡᱟᱦᱟᱸ ᱟᱠᱚᱣᱟᱜ ᱢᱮᱱᱟᱜ ᱛᱟᱠᱚᱣᱟ, ᱡᱟᱦᱟᱸ ᱥᱤᱥᱴᱮᱢ ᱛᱮ ᱟᱠᱚ ᱠᱚ ᱚᱞ ᱟᱠᱟᱫ ᱛᱟᱵᱚᱱᱟ, ᱚᱱᱟ ᱥᱤᱥᱴᱮᱢ ᱛᱮᱜᱮ ᱱᱩᱠᱩ ᱦᱚᱸᱠᱚ ᱮᱱᱟᱣᱩᱱᱥᱢᱮᱱᱴᱟ᱾ ᱠᱷᱩᱵ ᱟᱹᱰᱤ ᱩᱥᱟᱹᱨᱟ ᱫᱷᱟᱨᱟ ᱜᱮ ᱟᱠᱚ ᱠᱚ ᱠᱚᱨᱟᱣᱟ᱾ ᱱᱚᱜᱼᱚᱭ ᱡᱮ ᱛᱮᱦᱮᱧ ᱡᱟᱦᱟᱸ ᱞᱮᱠᱟ ᱱᱚᱰᱮ ᱞᱟᱲᱟᱣᱱᱟ ᱥᱮ ᱰᱟᱦᱟᱨ ᱡᱟᱸᱜᱮ ᱡᱟᱦᱟᱸ ᱞᱮᱠᱟ ᱧᱮᱞ ᱮᱱᱟ, ᱱᱚᱰᱮ ᱯᱟᱹᱴᱷᱩᱣᱟᱹ ᱠᱚᱦᱚᱸ ᱠᱚ ᱟᱬᱜᱚ ᱞᱮᱱᱟ ᱠᱚ ᱱᱚᱣᱟ ᱰᱟᱦᱟᱨ ᱡᱟᱸᱜᱮ ᱨᱮ᱾ ᱢᱮᱱᱠᱷᱟᱱ ᱛᱮᱦᱮᱧ ᱱᱤᱱᱟᱹᱜ ᱞᱚᱜᱚᱱ ᱛᱮ ᱱᱚᱣᱟ ᱟᱱᱫᱳᱞᱚᱱ ᱱᱤᱝᱠᱟᱹ ᱢᱟᱱᱮ ᱥᱟᱠᱥᱮᱥᱯᱷᱩᱞ ᱞᱮᱠᱟ ᱵᱩᱡᱷᱟᱹᱜ ᱠᱟᱱᱟ? ᱮᱠᱫᱚᱢ ᱯᱩᱨᱟᱹᱴᱟ ᱜᱮ ᱥᱟᱠᱥᱮᱥᱯᱷᱩᱞ, ᱵᱟᱠᱷᱟᱱ ᱫᱚ ᱨᱟᱠᱟᱵ ᱨᱮᱱᱟᱜ ᱠᱳᱱᱳ ᱜᱚᱞᱯᱷᱚ ᱜᱮ ᱵᱟᱹᱱᱩᱜᱼᱟ᱾ ᱠᱟᱨᱚᱱ ᱡᱟᱨ ᱯᱷᱚᱞᱮ ᱚᱱᱟ ᱥᱟᱹᱜᱩᱱ ᱟᱠᱟᱱ ᱛᱮ ᱤᱱᱟᱹ ᱛᱮᱜᱮ ᱚᱱᱟ ᱫᱚᱞᱮ ᱨᱟᱠᱟᱵ ᱠᱮᱫᱟ᱾ ᱟᱹᱰᱤ ᱟᱹᱰᱤ ᱥᱟᱨᱦᱟᱣ, ᱛᱚᱞᱞᱟᱴ ᱯᱟᱨᱜᱟᱱᱟ ᱵᱟᱵᱟ ᱢᱟᱱᱚᱛᱟᱱ ᱥᱚᱯᱚᱱ ᱢᱟᱱᱰᱤ᱾ ᱚᱱᱟ ᱥᱟᱶ ᱥᱟᱶᱛᱮ ᱱᱚᱰᱮ ᱟᱨᱦᱚᱸ ᱠᱟᱹᱢᱤᱭᱟᱹ ᱵᱚᱱ ᱧᱟᱢ ᱟᱠᱟᱫᱟ, ᱢᱤᱫ ᱠᱟᱹᱢᱤᱭᱟᱹ᱾ ᱟᱪᱪᱷᱟ ᱜᱚᱢᱠᱮ, ᱡᱚᱦᱟᱨ ᱜᱮ, ᱟᱹᱵᱤᱱᱟᱜ ᱧᱩᱛᱩᱢ? ᱦᱮᱸ, ᱡᱚᱦᱟᱨ ᱡᱚᱦᱟᱨ, ᱟᱹᱞᱤᱧᱟᱜ ᱧᱩᱛᱩᱢ ᱥᱤᱵᱩᱞᱟᱞ ᱢᱩᱨᱢᱩ᱾ ᱦᱚᱸᱜᱼᱚᱭ ᱡᱮ ᱛᱮᱦᱮᱧ ᱱᱚᱣᱟ ᱰᱟᱦᱟᱨ ᱡᱟᱸᱜᱮ ᱛᱟᱦᱮᱸ ᱠᱟᱱᱟ ᱢᱮᱫᱽᱱᱤᱯᱩᱨ ᱥᱚᱫᱚᱨ ᱛᱚᱞᱞᱟᱴ ᱯᱟᱦᱴᱟ ᱠᱷᱚᱱ, ᱟᱫᱚ ᱱᱚᱣᱟ ᱤᱫᱤ ᱠᱟᱛᱮ ᱱᱮ ᱦᱟᱹᱵᱤᱡ ᱛᱮ ᱪᱮᱫ ᱞᱮᱠᱟ ᱜᱟᱞᱢᱟᱨᱟᱣ ᱠᱚ ᱦᱩᱭᱱᱟ? ᱵᱟᱝ, ᱱᱮ ᱦᱟᱹᱵᱤᱡ ᱛᱮ ᱛᱮᱦᱮᱧ ᱚᱱᱤᱨᱫᱤᱥᱴᱚ ᱠᱟᱞ ᱞᱮᱠᱟᱛᱮ ᱛᱚᱞᱞᱟᱴ ᱯᱟᱨᱜᱟᱱᱟ ᱵᱟᱵᱟ ᱟᱸᱫᱤᱛᱮ ᱡᱟᱦᱟᱸ ᱰᱟᱦᱟᱨ ᱡᱟᱸᱜᱮ ᱛᱟᱦᱮᱸ ᱠᱟᱱᱟ, ᱥᱮᱛᱟᱜ 10ᱴᱟ ᱠᱷᱚᱱ, ᱟᱞᱮ ᱫᱚ ᱡᱚᱛᱷᱟᱛ ᱥᱚᱢᱚᱭ ᱨᱮᱜᱮ ᱱᱚᱣᱟ ᱰᱟᱦᱟᱨ ᱡᱟᱸᱜᱮ ᱠᱟᱹᱢᱤ ᱦᱚᱨᱟ ᱫᱚᱞᱮ ᱟᱬᱜᱚ ᱞᱮᱱᱟ᱾ ᱠᱟᱨᱚᱱ ᱟᱞᱮᱭᱟᱜ ᱯᱨᱚᱵᱞᱮᱢ ᱡᱟᱦᱟᱸ ᱠᱚ ᱛᱟᱦᱮᱸ ᱠᱟᱱᱟ, ᱚᱱᱟ ᱯᱨᱚᱵᱞᱮᱢ ᱠᱚ ᱥᱟᱢᱟᱝ ᱠᱟᱛᱮ ᱜᱮ ᱛᱚ ᱟᱞᱮ ᱛᱮᱦᱮᱧ ᱱᱚᱣᱟ ᱰᱟᱦᱟᱨ ᱡᱟᱸᱜᱮ ᱛᱟᱞᱮ᱾ ᱛᱚ ᱱᱚᱣᱟ ᱥᱚᱢᱚᱥᱥᱟ ᱠᱚ ᱤᱫᱤ ᱠᱟᱛᱮ ᱟᱞᱮ ᱞᱮ ᱪᱤᱱᱛᱟᱹ ᱵᱷᱟᱵᱽᱱᱟ ᱞᱮᱫᱟ, ᱛᱮᱦᱮᱧ ᱛᱟᱨᱟᱥᱤᱧ 3ᱴᱟ ᱢᱩᱫᱽᱨᱮ ᱡᱩᱫᱤ ᱵᱟᱝ ᱥᱚᱨᱴ ᱟᱣᱩᱴᱚᱜᱼᱟ, ᱟᱞᱮ ᱵᱤᱠᱚᱞᱯᱚ ᱢᱤᱫᱴᱟᱝ ᱱᱚᱰᱮ ᱠᱷᱚᱱ ᱡᱟᱦᱟᱸ ᱯᱟᱹᱴᱷᱩᱣᱟᱹ ᱠᱚᱠᱚ ᱛᱟᱦᱮᱸ ᱞᱮᱱᱟ, ᱩᱱᱠᱩ ᱠᱚ ᱛᱤᱨᱮ ᱥᱟᱵ ᱠᱟᱛᱮ ᱟᱞᱮ ᱢᱮᱫᱽᱱᱤᱯᱩᱨ ᱢᱩᱠᱠᱷᱚᱢᱚᱱᱛᱨᱤᱭᱟᱜ ᱯᱨᱚᱥᱟᱥᱚᱱᱤᱠ ᱥᱚᱵᱷᱟ ᱨᱮ ᱟᱞᱮ ᱢᱤᱫᱴᱟᱝ ᱚᱵᱷᱤᱡᱟᱱ ᱞᱮ ᱫᱚᱦᱚᱭᱟ᱾ ᱤᱱᱟᱹ ᱞᱮᱠᱟᱛᱮ ᱯᱨᱚᱥᱟᱥᱚᱱᱤᱠ ᱥᱟᱞᱟᱜ ᱥᱮᱛᱟᱜ ᱠᱷᱚᱱ ᱫᱩᱲᱩᱵ ᱛᱤᱸᱜᱩ ᱠᱟᱹᱢᱤ ᱠᱟᱛᱮ ᱢᱩᱪᱟᱹᱫ ᱚᱵᱫᱤ ᱥᱮᱭ ᱯᱨᱚᱥᱟᱥᱚᱱ ᱠᱚ ᱠᱟᱹᱢᱤᱭᱟ, ᱟᱵᱚ ᱞᱟᱹᱜᱤᱫ ᱠᱚ ᱠᱟᱹᱢᱤᱭᱟ, ᱮᱢᱚᱜ ᱟᱠᱚ, ᱮᱱᱛᱮ ᱨᱮᱦᱚᱸ ᱟᱵᱚ ᱫᱚ ᱰᱟᱦᱟᱨ ᱨᱮ ᱡᱚᱛᱚᱠᱷᱚᱱ ᱵᱟᱵᱚᱱ ᱟᱬᱜᱚᱱᱟ, ᱛᱚᱛᱚᱠᱷᱚᱱ ᱠᱤᱱᱛᱩ ᱯᱨᱚᱥᱟᱥᱚᱱ ᱵᱟᱠᱚ ᱠᱟᱹᱢᱤᱭᱟ᱾ ᱤᱱᱟᱹ ᱞᱮᱠᱟᱛᱮ ᱰᱟᱦᱟᱨ ᱨᱮ ᱟᱬᱜᱚ ᱟᱠᱟᱱ ᱛᱮ ᱛᱮᱦᱮᱧ ᱯᱨᱚᱥᱟᱥᱚᱱ ᱠᱚ ᱠᱟᱹᱢᱤ ᱠᱟᱫᱟ᱾ ᱛᱮᱦᱮᱧ ᱡᱟᱦᱟᱸ ᱥᱠᱩᱞ ᱨᱮ ᱚᱱᱩᱢᱳᱫᱚᱱ ᱢᱮᱱᱟᱜᱼᱟ, ᱢᱟᱥᱴᱟᱨ ᱠᱚ ᱢᱮᱱᱟᱜ ᱠᱚᱣᱟ, ᱵᱳᱭ ᱵᱟᱠᱚ ᱮᱢᱟ ᱠᱚ ᱠᱟᱱᱟ, ᱚᱰᱟᱨ ᱵᱟᱝ ᱛᱟᱦᱮᱸ ᱠᱟᱱᱟ, ᱛᱮᱦᱮᱧ ᱰᱤᱯᱤᱮᱥᱥᱤ ᱪᱮᱭᱟᱨᱢᱮᱱ, ᱰᱤᱟᱭ ᱠᱷᱚᱱ ᱚᱰᱟᱨ ᱠᱚᱯᱤ ᱠᱚ ᱮᱢ ᱠᱟᱜᱼᱟ᱾ ᱚᱱᱟ ᱞᱮᱠᱟᱛᱮ ᱛᱮᱦᱮᱧ ᱚᱰᱟᱨ ᱠᱚᱯᱤ ᱟᱞᱮᱭᱟᱜ ᱛᱤᱨᱮ ᱦᱮᱡ ᱟᱠᱟᱱᱟ᱾ ᱫᱚᱦᱲᱟ ᱠᱟᱨᱛᱮ ᱡᱟᱦᱟᱸ ᱜᱨᱮᱱᱴ ᱨᱮᱱᱟᱜ ᱴᱟᱠᱟ ᱠᱟᱱᱟ, ᱚᱱᱟ ᱜᱨᱮᱱᱴ ᱨᱮᱱᱟᱜ ᱴᱟᱠᱟ ᱠᱚ ᱤᱭᱟᱹ ᱠᱟᱜᱼᱟ, ᱚᱱᱟ ᱦᱳᱥᱴᱮᱞ ᱨᱮᱱᱟᱜ ᱠᱳᱱᱳ ᱥᱚᱢᱚᱥᱥᱟ ᱵᱟᱹᱱᱩᱜᱼᱟ, ᱚᱱᱟ ᱛᱮᱦᱮᱧ ᱠᱚ ᱥᱚᱞᱤᱭᱩᱥᱚᱱ ᱠᱟᱜᱼᱟ᱾ ᱟᱨ ᱢᱤᱫᱴᱟᱝ ᱡᱟᱦᱟᱸ ᱯᱮᱨᱟ ᱴᱤᱪᱟᱨ ᱨᱮᱱᱟᱜ ᱤᱭᱟᱹ ᱠᱟᱱᱟ, ᱚᱱᱟ ᱫᱚ ᱯᱮᱨᱟ ᱴᱤᱪᱟᱨ ᱨᱮᱱᱟᱜ ᱡᱚᱛᱚ ᱚᱱᱟ ᱨᱮᱱᱟᱜ ᱡᱟᱦᱟᱸ ᱟᱞᱮ ᱴᱷᱮᱱ ᱠᱤᱪᱷᱩ ᱰᱟᱴᱟ ᱢᱤᱥᱴᱮᱠ ᱢᱮᱱᱟᱜᱼᱟ, ᱚᱱᱟ ᱚᱱᱜᱳᱭᱤᱝ ᱯᱨᱚᱥᱮᱥᱤᱝ ᱞᱮᱠᱟᱛᱮ ᱟᱞᱮ ᱛᱮᱦᱮᱧ ᱫᱮ ᱮᱱᱰ ᱫᱮᱭᱟᱨ ᱜᱟᱯᱟ ᱵᱷᱤᱛᱤᱨ ᱨᱮ ᱚᱱᱟ ᱥᱟᱵᱢᱤᱴ ᱠᱚ ᱞᱟᱹᱭ ᱠᱟᱜ ᱞᱮᱭᱟ᱾ ᱤᱱᱟᱹ ᱞᱮᱠᱟᱛᱮ ᱟᱨ ᱚᱱᱟ ᱞᱮ ᱥᱟᱵᱢᱤᱴᱟ᱾ ᱱᱤᱭᱟᱹ ᱜᱮ ᱟᱞᱮᱭᱟᱜ ᱡᱤᱛᱠᱟᱹᱨ ᱫᱚ᱾ ᱟᱪᱪᱷᱟ, ᱱᱚᱜᱼᱚᱭ ᱡᱮ ᱛᱮᱦᱮᱧ ᱡᱟᱦᱟᱸ ᱞᱮᱠᱟ ᱱᱚᱰᱮ ᱦᱳᱥᱴᱮᱞ ᱨᱮᱱᱟᱜ ᱡᱟᱦᱟᱸ ᱜᱨᱮᱱᱴ ᱥᱚᱢᱚᱥᱥᱟ ᱛᱟᱦᱮᱸ ᱠᱟᱱ ᱛᱟᱦᱮᱸ, ᱚᱱᱟ ᱫᱚ ᱥᱩᱫᱷᱩ ᱥᱟᱱᱛᱟᱞᱤ ᱢᱤᱰᱤᱭᱟᱢ ᱥᱮ ᱟᱨᱦᱚᱸ ᱟᱫᱟᱨᱥ ᱡᱟᱦᱟᱸ ᱦᱳᱥᱴᱮᱞ ᱠᱚ ᱱᱚᱣᱟ ᱠᱚᱨᱮ? ᱵᱟᱝ, ᱟᱫᱚ ᱦᱳᱥᱴᱮᱞ ᱢᱟᱱᱮ ᱟᱹᱫᱤᱵᱟᱹᱥᱤ, ᱥᱟᱱᱟᱢ ᱟᱹᱫᱤᱵᱟᱹᱥᱤ ᱦᱳᱥᱴᱮᱞ ᱨᱮᱱᱟᱜ ᱜᱮ ᱥᱚᱢᱚᱥᱥᱟ ᱠᱟᱱᱟ, ᱢᱮᱱᱠᱷᱟᱱ ᱟᱞᱮ ᱴᱷᱮᱱ ᱡᱟᱦᱟᱸ ᱢᱤᱫᱴᱟᱝ ᱨᱤᱯᱳᱨᱴ ᱢᱮᱱᱟᱜᱼᱟ, ᱚᱱᱟ ᱫᱚ ᱦᱩᱭᱩᱜ ᱠᱟᱱᱟ ᱥᱟᱱᱛᱟᱞᱤ ᱢᱤᱰᱤᱭᱟᱢ ᱛᱮ ᱡᱟᱦᱟᱸ ᱯᱟᱹᱴᱷᱩᱣᱟᱹ ᱠᱚ ᱯᱟᱲᱦᱟᱜ ᱠᱟᱱᱟ, ᱚᱱᱟ ᱦᱳᱥᱴᱮᱞ ᱠᱚᱨᱮᱱᱟᱜ ᱨᱤᱯᱳᱨᱴ ᱢᱮᱱᱟᱜᱼᱟ᱾ ᱤᱱᱟᱹ ᱞᱮᱠᱟᱛᱮ ᱱᱚᱰᱮᱱᱟᱜ ᱢᱮᱫᱽᱱᱤᱯᱩᱨ ᱥᱚᱫᱚᱨ ᱛᱚᱞᱞᱟᱴ ᱨᱮᱱᱟᱜ ᱡᱟᱦᱟᱸ ᱦᱳᱥᱴᱮᱞ ᱨᱮᱱᱟᱜ ᱥᱚᱢᱚᱥᱥᱟ ᱛᱟᱦᱮᱸ ᱠᱟᱱᱟ ᱥᱟᱱᱛᱟᱞᱤ ᱢᱤᱰᱤᱭᱟᱢ, ᱚᱱᱟ ᱦᱳᱥᱴᱮᱞ ᱨᱮᱱᱟᱜ ᱥᱚᱨᱴ ᱟᱣᱩᱴ ᱦᱩᱭ ᱠᱟᱱᱟ ᱛᱮᱦᱮᱧ᱾ ᱡᱟᱦᱟᱸ ᱛᱤᱱᱟᱹᱜ ᱜᱟᱱ ᱚᱵᱷᱤᱡᱳᱜᱽ ᱧᱟᱢ ᱟᱠᱟᱱᱟ, ᱱᱚᱣᱟ ᱢᱟ ᱥᱚᱢᱚᱥᱥᱟ ᱥᱚᱢᱟᱫᱷᱟᱱᱚᱜ ᱠᱟᱱ ᱜᱮᱭᱟ᱾ ᱱᱮ ᱦᱟᱹᱵᱤᱡ ᱛᱮ ᱡᱟᱦᱟᱸ ᱞᱮᱠᱟ ᱞᱤᱠᱷᱤᱛᱚ ᱠᱚ ᱮᱢ ᱠᱮᱫᱟ ᱠᱚ, ᱱᱚᱣᱟ ᱠᱚ ᱡᱩᱫᱤ ᱵᱟᱝ ᱥᱚᱨᱴ ᱟᱣᱩᱴᱚᱜᱼᱟ ᱥᱮ ᱱᱤᱝᱠᱟᱹ ᱡᱟᱦᱟᱸ ᱟᱠᱚ ᱞᱤᱠᱷᱤᱛᱚ ᱠᱚ ᱮᱢ ᱠᱮᱫᱟ, ᱱᱚᱣᱟ ᱤᱫᱤ ᱠᱟᱛᱮ ᱛᱟᱭᱚᱢ ᱫᱟᱨᱟᱢ ᱡᱟᱦᱟᱸ ᱞᱮᱠᱟ ᱥᱴᱮᱯ ᱯᱮ ᱦᱟᱛᱟᱣᱟ, ᱱᱤᱝᱠᱟᱹ ᱩᱭᱦᱟᱹᱨ ᱵᱷᱟᱵᱽᱱᱟ ᱟᱠᱟᱫᱟ? ᱟᱫᱚ ᱥᱴᱮᱯ ᱫᱚ ᱱᱚᱝᱠᱟᱱ ᱠᱟᱱᱟ, ᱢᱟᱱᱮ ᱡᱟᱦᱟᱸ ᱨᱮ ᱱᱤᱛᱚᱜ ᱨᱮᱞ ᱨᱮᱱᱟᱜ ᱱᱤᱛᱚᱜ ᱞᱤᱠᱷᱤᱛ ᱠᱚ ᱮᱢ ᱟᱠᱟᱫᱼᱟ, ᱠᱟᱨᱚᱱ ᱨᱮᱞ ᱨᱮᱱᱟᱜ ᱫᱚ ᱞᱚᱝ ᱯᱨᱚᱥᱮᱥᱤᱝ ᱠᱟᱱᱟ, ᱡᱮᱦᱮᱛᱩ ᱢᱤᱫᱴᱟᱝ ᱠᱮᱱᱫᱨᱤᱭᱚ ᱨᱮᱱᱟᱜ ᱤᱭᱟᱹ ᱠᱟᱱᱟ, ᱚᱱᱟ ᱫᱚ ᱟᱠᱚ ᱥᱟᱱᱛᱟᱲᱤ ᱛᱮᱠᱚ ᱜᱷᱳᱥᱚᱱᱟᱭᱟ᱾ ᱛᱚᱵᱮ ᱢᱤᱫᱴᱟᱝ ᱦᱟᱦᱟᱲᱟᱜ ᱜᱮ ᱧᱮᱞ ᱮᱱᱟ ᱡᱮ ᱨᱮᱞ ᱨᱮᱱᱟᱜ ᱥᱟᱱᱛᱟᱲᱤ ᱛᱮ ᱜᱷᱳᱥᱚᱱᱟ ᱨᱮᱱᱟᱜ ᱠᱟᱛᱷᱟ ᱞᱟᱹᱭ ᱦᱩᱭ ᱞᱮᱱᱟ, ᱢᱮᱱᱠᱷᱟᱱ ᱥᱟᱞᱵᱚᱱᱤ ᱥᱴᱮᱥᱚᱱ ᱨᱮᱫᱚ ᱥᱮᱛᱟᱜ ᱠᱷᱚᱱ ᱥᱟᱱᱛᱟᱲᱤ ᱛᱮᱠᱚ ᱜᱷᱳᱥᱚᱱᱟ ᱟᱠᱟᱫᱼᱟ, ᱵᱟᱝ ᱫᱚ ᱵᱟᱝ, ᱢᱮᱱᱠᱷᱟᱱ ᱚᱱᱟ ᱫᱤᱨᱜᱷᱚᱡᱤᱵᱤᱜᱼᱟ ᱥᱮ ᱚᱱᱟ ᱫᱚ ᱟᱞᱮ ᱫᱚ ᱵᱟᱞᱮ ᱵᱟᱲᱟᱭᱟ, ᱛᱚᱵᱮ ᱠᱚ ᱜᱷᱳᱥᱚᱱᱟ ᱟᱠᱟᱫᱟ᱾ ᱛᱚᱵᱮ ᱛᱟᱭᱚᱢ ᱫᱟᱨᱟᱢ ᱟᱠᱚ ᱡᱟᱦᱟᱸ ᱞᱤᱠᱷᱤᱛ ᱠᱚ ᱮᱢ ᱟᱠᱟᱫᱟ, ᱟᱞᱮ ᱚᱱᱟ ᱨᱮᱱᱟᱜ ᱯᱨᱚᱥᱮᱥᱤᱝ ᱞᱮ ᱪᱟᱹᱞᱩᱭᱮᱫᱟ᱾ ᱛᱚ ᱜᱷᱳᱥᱚᱱᱟ ᱨᱮᱱᱟᱜ ᱟᱠᱚ ᱠᱚ ᱪᱤᱱᱛᱟᱹ ᱵᱷᱟᱵᱽᱱᱟᱭᱟ, ᱤᱱᱟᱹ ᱞᱮᱠᱟᱛᱮ ᱟᱞᱮ ᱦᱚᱸᱞᱮ ᱣᱮᱴ ᱟᱠᱟᱫᱟ, ᱟᱠᱚᱣᱟᱜ ᱚᱱᱟ ᱚᱞ ᱵᱮᱞ ᱛᱟᱞᱟᱛᱮ ᱫᱮᱠᱷᱤ ᱞᱮ ᱧᱮᱞᱟ ᱛᱟᱭᱚᱢ ᱫᱟᱨᱟᱢ ᱠᱚ ᱜᱷᱳᱥᱚᱱᱟᱭᱟ ᱥᱮ ᱵᱟᱝ᱾ ᱡᱩᱫᱤ ᱵᱟᱠᱚ ᱜᱷᱳᱥᱚᱱᱟᱭᱟ, ᱚᱱᱟ ᱚᱱᱠᱟ ᱢᱚᱛᱚ ᱪᱤᱱᱛᱟᱹ ᱵᱷᱟᱵᱽᱱᱟ ᱦᱩᱭᱩᱜᱼᱟ᱾ ᱟᱪᱪᱷᱟ, ᱚᱱᱟ ᱫᱚ ᱥᱩᱫᱷᱩ ᱱᱚᱣᱟ ᱟᱫᱽᱨᱟ ᱥᱟᱵ ᱰᱤᱵᱷᱤᱥᱚᱱ ᱨᱮᱜᱮ ᱥᱮ ᱟᱨᱦᱚᱸ ᱮᱴᱟᱜ ᱰᱤᱵᱷᱤᱥᱚᱱ? ᱟᱫᱚ ᱟᱞᱮ ᱫᱚ ᱟᱞᱮ ᱮᱠᱛᱤᱭᱟᱨ ᱫᱚ ᱠᱟᱱᱟ ᱟᱫᱽᱨᱟ ᱥᱟᱵ ᱰᱤᱵᱷᱤᱥᱚᱱ ᱞᱮ ᱯᱟᱲᱟᱜᱼᱟ, ᱤᱱᱟᱹ ᱞᱮᱠᱟᱛᱮ ᱟᱞᱮ ᱟᱫᱽᱨᱟ ᱥᱟᱵ ᱰᱤᱵᱷᱤᱥᱚᱱ ᱨᱮᱱᱟᱜ ᱜᱮᱞᱮ ᱞᱟᱹᱭ ᱠᱟᱜᱼᱟ, ᱢᱮᱱᱠᱷᱟᱱ ᱟᱵᱚ ᱫᱚ ᱫᱚᱨᱠᱟᱨ ᱠᱟᱱᱟ ᱯᱩᱨᱟᱹ ᱵᱷᱟᱨᱚᱛ ᱫᱤᱥᱚᱢ ᱨᱮᱱᱟᱜ ᱜᱮ ᱜᱷᱳᱥᱚᱱᱟ ᱞᱮᱠᱷᱟᱱ ᱜᱮ ᱱᱟᱯᱟᱭᱚᱜᱼᱟ᱾ ᱟᱹᱰᱤ ᱟᱹᱰᱤ ᱥᱟᱨᱦᱟᱣ ᱱᱚᱰᱮ ᱡᱟᱦᱟᱸᱭ ᱯᱟᱨᱜᱟᱱᱟ ᱵᱟᱵᱟ ᱵᱚᱱ ᱧᱟᱢ ᱠᱮᱫᱟ, ᱚᱱᱟ ᱥᱟᱶᱛᱮ ᱱᱚᱰᱮ ᱡᱟᱦᱟᱸ ᱠᱟᱹᱢᱤᱭᱟᱹ ᱠᱚᱠᱚ ᱛᱟᱦᱮᱸ ᱠᱟᱱᱟ, ᱟᱹᱰᱤ ᱟᱹᱰᱤ ᱥᱟᱨᱦᱟᱣ᱾ ᱛᱚ ᱢᱮᱱᱠᱷᱟᱱ ᱱᱚᱜᱼᱚᱭ ᱡᱟᱦᱟᱸ ᱞᱮᱠᱟ ᱱᱚᱰᱮ ᱧᱮᱞ ᱠᱮᱫᱟ ᱵᱚᱱ, ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱮᱫᱽᱱᱤᱯᱩᱨ ᱥᱚᱫᱚᱨ ᱛᱚᱞᱞᱟᱴᱟᱜ ᱛᱟᱹᱨᱤ ᱨᱮ ᱡᱟᱦᱟᱸ ᱚᱱᱤᱨᱫᱤᱥᱴᱚᱠᱟᱞᱤᱱ ᱡᱟᱦᱟᱸ ᱢᱟᱱᱮ ᱰᱟᱦᱟᱨ ᱡᱟᱸᱜᱮ ᱠᱚ ᱥᱟᱵ ᱞᱮᱫᱟ ᱠᱚ, ᱱᱚᱣᱟ ᱰᱟᱦᱟᱨ ᱡᱟᱸᱜᱮ ᱫᱚ ᱱᱚᱰᱮ ᱱᱤᱛᱚᱜ ᱨᱟᱠᱟᱵ ᱮᱱᱟ᱾ ᱟᱨ ᱱᱚᱰᱮ ᱯᱟᱨᱜᱟᱱᱟ ᱵᱟᱵᱟ ᱠᱚ ᱞᱟᱹᱭ ᱠᱮᱫᱟ ᱡᱮ ᱵᱟᱝᱟ, ᱱᱚᱣᱟ ᱡᱟᱦᱟᱸ ᱛᱤᱱᱟᱹᱜ ᱜᱟᱱ ᱫᱟᱹᱵᱤ ᱠᱚ ᱛᱟᱦᱮᱸ ᱠᱟᱱᱟ, ᱱᱚᱣᱟ ᱫᱟᱹᱵᱤ ᱠᱚᱫᱚ ᱯᱩᱨᱟᱹᱣ ᱠᱟᱱᱟ ᱟᱨ ᱚᱱᱟ ᱞᱮᱠᱟᱛᱮ ᱛᱮᱦᱮᱧ ᱠᱚ ᱨᱟᱠᱟᱵ ᱠᱮᱫᱟ᱾ ᱛᱚ ᱢᱮᱱᱠᱷᱟᱱ ᱥᱟᱱᱟᱢ ᱜᱮ ᱡᱟᱦᱟᱸ ᱱᱚᱣᱟ ᱟᱯᱰᱮᱴ ᱨᱮᱱᱟᱜ ᱠᱟᱛᱷᱟ ᱛᱟᱦᱮᱸ ᱠᱟᱱᱟ, ᱱᱚᱣᱟ ᱟᱯᱰᱮᱴ ᱤᱧ ᱮᱢᱟᱫ ᱵᱚᱱᱟ᱾ ᱱᱚᱣᱟ ᱫᱟᱹᱵᱤᱴᱟᱜ ᱫᱚ ᱥᱮ ᱡᱟᱦᱟᱸ ᱫᱟᱹᱵᱤ ᱛᱟᱦᱮᱸ ᱠᱟᱱᱟ, ᱡᱟᱦᱟᱸ ᱥᱚᱢᱚᱥᱥᱟ ᱠᱚ ᱤᱫᱤ ᱠᱟᱛᱮ, ᱱᱚᱣᱟ ᱫᱚ ᱯᱩᱨᱟᱹᱣ ᱠᱟᱱᱟ ᱟᱨ ᱚᱱᱟ ᱞᱮᱠᱟᱛᱮ ᱚᱸᱰᱮᱱ ᱠᱚᱣᱟᱜ ᱡᱟᱦᱟᱸ ᱯᱚᱛᱷ ᱚᱵᱚᱨᱳᱫᱷ, ᱱᱚᱣᱟ ᱫᱚᱠᱚ ᱨᱟᱠᱟᱵ ᱠᱮᱫᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾